ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱤᱧ ᱟᱹᱰᱤ ᱵᱤᱥᱮᱥ ᱤᱧ ᱵᱤᱪᱟᱹᱨᱤᱧ ᱫᱚᱦᱚ ᱟᱵᱚ ᱠᱟᱱᱟ᱾ ᱟᱨ ᱱᱚᱣᱟ ᱵᱤᱪᱟᱹᱨ ᱫᱚ ᱢᱟᱱᱮ ᱟᱹᱰᱤ ᱵᱟᱨᱵᱟᱫᱤ ᱵᱤᱪᱟᱹᱨ, ᱟᱹᱰᱤ ᱵᱟᱨᱵᱟᱫᱤ ᱵᱤᱪᱟᱹᱨ, ᱟᱹᱰᱤ ᱵᱟᱹᱲᱤᱡ ᱵᱤᱪᱟᱹᱨ᱾ ᱢᱚᱱᱮ ᱡᱤᱣᱤ ᱨᱮ ᱴᱷᱤᱠ ᱵᱟᱝ ᱵᱩᱡᱷᱟᱹᱜ ᱠᱟᱱᱟ᱾ ᱱᱚᱣᱟ ᱢᱚᱱᱮ ᱡᱤᱣᱤ ᱨᱮ ᱢᱟᱱᱮ ᱩᱠᱩᱫ ᱵᱩᱠᱩᱫ, ᱩᱠᱩᱞ ᱵᱩᱠᱩᱞ, ᱟᱹᱰᱤ ᱢᱟᱱᱮ ᱵᱟᱹᱲᱤᱡ ᱵᱩᱡᱷᱟᱹᱜ ᱠᱟᱱᱟ᱾ ᱟᱨ ᱵᱟᱹᱲᱤᱡ ᱫᱚ ᱱᱚᱣᱟ ᱠᱟᱱ ᱜᱮᱭᱟ ᱡᱮ ᱱᱚᱜᱼᱚᱭ ᱡᱟᱦᱟᱸᱭ ᱫᱚ ᱤᱧ ᱫᱚ ᱛᱤᱦᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮᱱᱟᱝ ᱱᱚᱡᱚᱨ ᱨᱮᱫᱚ ᱡᱟᱦᱟᱸ ᱛᱤᱱᱟᱹᱜ ᱜᱮ ᱱᱩᱠᱩ ᱱᱩᱠᱩ ᱥᱤᱝᱜᱟᱨ ᱢᱮᱱᱟᱜ ᱠᱚ, ᱥᱮᱨᱮᱧ ᱥᱤᱝᱜᱟᱨ ᱠᱚ, ᱱᱩᱠᱩ ᱴᱷᱮᱱ ᱛᱤᱦᱤᱧ ᱤᱧ ᱛᱷᱚᱲᱟ ᱵᱤᱪᱟᱹᱨᱤᱧ ᱫᱚᱦᱚᱭᱮᱫ ᱠᱟᱱᱟ ᱟᱨ ᱜᱚᱴᱟ ᱫᱤᱥᱚᱢ ᱨᱮᱱ ᱦᱚᱲ ᱵᱚᱱ ᱵᱟᱲᱟᱭ ᱢᱟ ᱱᱚᱣᱟ ᱵᱤᱪᱟᱹᱨ ᱫᱚ ᱪᱮᱫ ᱠᱟᱱᱟ᱾ ᱡᱟᱦᱟᱸ ᱛᱤᱱᱟᱹᱜ ᱜᱮ ᱱᱚᱰᱮ ᱥᱤᱝᱜᱟᱨ ᱢᱮᱱᱟᱜ ᱠᱚ, ᱱᱩᱠᱩᱣᱟᱜ ᱠᱟᱹᱢᱤ ᱫᱚ ᱪᱮᱫ ᱠᱟᱱ ᱛᱟᱠᱚᱣᱟ? ᱡᱟᱦᱟᱸ ᱛᱤᱱᱟᱹᱜ ᱥᱤᱝᱜᱟᱨ ᱢᱮᱱᱟᱜ ᱯᱮ, ᱟᱯᱮ ᱥᱤᱝᱜᱟᱨᱟᱜ ᱠᱟᱹᱢᱤ ᱫᱚ ᱪᱮᱫ ᱠᱟᱱ ᱛᱟᱯᱮᱭᱟ? ᱟᱯᱮᱭᱟᱜ ᱠᱟᱹᱢᱤ ᱫᱚ ᱦᱩᱭᱩᱜ ᱠᱟᱱᱟ ᱥᱤᱨᱤᱯ ᱯᱚᱭᱥᱟ ᱠᱟᱢᱟᱣ, ᱥᱤᱨᱤᱯ ᱵᱷᱤᱭᱩᱡᱽ ᱧᱟᱢ, ᱟᱢᱟᱜ ᱥᱮᱨᱮᱧ ᱪᱮᱫ ᱞᱮᱠᱟᱢ ᱥᱮᱨᱮᱧᱟ, ᱱᱚᱣᱟ ᱪᱮᱫ ᱞᱮᱠᱟ ᱦᱤᱴᱚᱜ ᱛᱟᱢᱟ, ᱚᱱᱟᱜᱮ᱾ ᱡᱟᱦᱟᱸ ᱛᱤᱱᱟᱹᱜ ᱥᱤᱝᱜᱟᱨ ᱢᱮᱱᱟᱜ ᱯᱮ, ᱟᱯᱮ ᱛᱤᱥ ᱦᱚᱸᱯᱮ ᱪᱤᱱᱛᱟᱹ ᱵᱷᱟᱵᱽᱱᱟ ᱟᱠᱟᱱᱟ ᱡᱮ ᱤᱧ ᱡᱟᱦᱟᱸ ᱥᱮᱨᱮᱧ ᱜᱮ ᱤᱧ ᱥᱮᱨᱮᱧᱮᱫ ᱠᱟᱱᱟ, ᱛᱚ ᱚᱱᱟ ᱥᱮᱨᱮᱧ ᱦᱚᱛᱮᱡ ᱛᱮ ᱱᱚᱣᱟ ᱥᱟᱶᱛᱟ ᱥᱚᱢᱟᱡᱽ ᱛᱤᱱᱟᱹᱜ ᱜᱟᱱ ᱯᱨᱚᱵᱷᱟᱜᱼᱟ, ᱚᱱᱟ ᱥᱮᱨᱮᱧ ᱦᱚᱛᱮᱡ ᱛᱮ ᱱᱚᱣᱟ ᱥᱟᱶᱛᱟ ᱥᱚᱢᱟᱡᱽ ᱛᱤᱱᱟᱹᱜ ᱜᱟᱱ ᱵᱚᱨᱵᱟᱫᱚᱜᱼᱟ, ᱚᱱᱟ ᱥᱮᱨᱮᱧ ᱦᱚᱛᱮᱡ ᱛᱮ ᱱᱚᱣᱟ ᱥᱟᱶᱛᱟ ᱥᱚᱢᱟᱡᱽ ᱨᱮᱱ ᱠᱩᱲᱤ ᱠᱚᱲᱟ ᱛᱤᱱᱟᱹᱜ ᱜᱟᱱ ᱠᱚ ᱵᱚᱠᱟ ᱪᱟᱵᱟᱜᱼᱟ, ᱚᱱᱟ ᱥᱮᱨᱮᱧ ᱦᱚᱛᱮᱡ ᱛᱮ ᱱᱚᱣᱟ ᱥᱟᱶᱛᱟ ᱥᱚᱢᱟᱡᱽ ᱨᱮᱱ ᱠᱩᱲᱤ ᱠᱚᱲᱟ ᱛᱤᱱᱟᱹᱜ ᱜᱟᱱ ᱠᱚ ᱠᱚᱝᱠᱟ ᱪᱟᱵᱟᱜᱼᱟ, ᱚᱱᱟ ᱥᱮᱨᱮᱧ ᱦᱚᱛᱮᱡ ᱛᱮ ᱱᱚᱣᱟ ᱥᱟᱶᱛᱟ ᱥᱚᱢᱟᱡᱽ ᱨᱮᱱ ᱠᱩᱲᱤ ᱠᱚᱲᱟ ᱠᱚ ᱛᱤᱱᱟᱹᱜ ᱜᱟᱱ ᱠᱚ ᱵᱚᱨᱵᱟᱫ ᱪᱟᱵᱟᱜᱼᱟ, ᱱᱚᱣᱟ ᱛᱤᱥ ᱦᱚᱸᱯᱮ ᱩᱭᱦᱟᱹᱨ ᱟᱠᱟᱱᱟ? ᱯᱨᱚᱛᱤᱵᱚᱱᱫᱷ ᱢᱟ ᱵᱟᱹᱱᱩᱜᱼᱟ᱾ ᱥᱟᱱᱛᱟᱞᱤ ᱡᱟᱦᱟᱸ ᱛᱤᱱᱟᱹᱜ ᱱᱚᱰᱮ ᱥᱮᱨᱮᱧ ᱥᱤᱝᱜᱟᱹᱨᱤᱭᱟᱹ ᱢᱮᱱᱟᱜ ᱯᱮᱭᱟ, ᱟᱯᱮ ᱢᱟ ᱱᱚᱰᱮ ᱩᱭᱦᱟᱹᱨ ᱵᱷᱟᱵᱽᱱᱟ ᱟᱨ ᱪᱤᱱᱛᱟᱹ ᱢᱟ ᱵᱟᱹᱱᱩᱜ ᱛᱟᱯᱮᱭᱟ ᱱᱚᱰᱮ ᱢᱟ, ᱡᱮ ᱚᱠᱟᱴᱟᱜ ᱥᱮᱨᱮᱧ ᱤᱧ ᱥᱮᱨᱮᱧ ᱞᱮᱠᱷᱟᱡ ᱱᱚᱰᱮ ᱫᱚ ᱮᱰᱚᱯᱤᱭᱟᱹ ᱫᱚ ᱵᱟᱝ ᱢᱮᱱᱟᱜ ᱠᱚᱣᱟ, ᱡᱟᱦᱟᱸᱴᱟᱜ ᱫᱚ ᱦᱤᱱᱫᱤ ᱠᱟᱱ, ᱵᱟᱝᱞᱟ ᱠᱟᱱ, ᱟᱨ ᱪᱮᱫ ᱪᱮᱫ ᱠᱚ ᱢᱮᱱᱟᱜᱼᱟ, ᱚᱱᱟ ᱨᱮᱫᱚ ᱟᱠᱚ ᱢᱤᱫᱴᱮᱱ ᱮᱰᱚᱯᱤᱭᱟᱹ ᱠᱚᱢᱤᱴᱤ ᱢᱮᱱᱟᱜ ᱠᱚᱣᱟ, ᱚᱱᱟ ᱠᱚᱢᱤᱴᱤ ᱠᱮ ᱢᱟᱫᱷᱭᱚᱢ ᱛᱮ ᱠᱚ ᱵᱤᱪᱟᱹᱨᱚᱜᱼᱟ ᱡᱮ ᱱᱚᱣᱟ ᱥᱮᱨᱮᱧ ᱡᱮ ᱤᱧ ᱥᱮᱨᱮᱧ ᱠᱮᱫᱟ, ᱱᱚᱣᱟ ᱥᱮᱨᱮᱧ ᱟᱵᱚᱣᱟᱜ ᱦᱤᱛ ᱞᱟᱹᱜᱤᱫ, ᱟᱵᱚᱣᱟᱜ ᱥᱚᱢᱟᱡᱽ ᱨᱮᱱᱟᱜ ᱡᱟᱦᱟᱱᱟᱜ ᱵᱚᱨᱵᱟᱫᱤ ᱫᱚ ᱵᱟᱝ ᱦᱩᱭᱩᱜᱼᱟ, ᱱᱚᱣᱟ ᱞᱟᱹᱜᱤᱫ ᱛᱮᱠᱚ ᱵᱤᱪᱟᱹᱨᱚᱜᱼᱟ᱾ ᱚᱱᱟ ᱞᱟᱹᱜᱤᱫ ᱛᱮ ᱮᱰᱦᱚᱠ ᱠᱚᱢᱤᱴᱤ ᱢᱮᱱᱟᱜ ᱛᱟᱠᱚᱣᱟ᱾ ᱟᱨ ᱚᱱᱟ ᱠᱚᱢᱤᱴᱤ ᱡᱩᱫᱤ ᱯᱟᱥ ᱠᱮᱫᱟᱭ, ᱛᱚ ᱮᱱᱮᱠᱷᱟᱱ ᱟᱠᱚᱣᱟᱜ ᱥᱚᱢᱟᱡᱽ ᱨᱮ ᱦᱤᱱᱫᱤ ᱥᱮᱨᱮᱧ ᱠᱟᱱ, ᱵᱟᱝᱞᱟ ᱥᱮᱨᱮᱧ ᱠᱟᱱ, ᱤᱛᱭᱟᱫᱤ ᱥᱮᱨᱮᱧ ᱠᱟᱱ, ᱱᱚᱣᱟ ᱥᱮᱨᱮᱧ ᱠᱚ ᱯᱟᱥᱟ ᱟᱨ ᱠᱚ ᱟᱲᱟᱜᱟ᱾ ᱟᱨ ᱡᱟᱦᱟᱸᱴᱟᱜ ᱥᱮᱨᱮᱧ, ᱡᱟᱦᱟᱸᱴᱟᱜ ᱥᱤᱝᱜᱟᱨ ᱮ ᱥᱮᱨᱮᱧ ᱠᱮᱫᱟ, ᱟᱨ ᱡᱩᱫᱤ ᱟᱠᱚᱣᱟᱜ ᱥᱚᱢᱟᱡᱽ ᱨᱮᱱᱟᱝ ᱵᱚᱨᱵᱟᱫᱤ ᱞᱟᱹᱜᱤᱫ ᱡᱩᱫᱤ ᱚᱱᱟ ᱥᱮᱨᱮᱧ ᱢᱮᱱᱟᱜᱼᱟ, ᱛᱚ ᱚᱱᱟ ᱮᱰᱦᱚᱠ ᱠᱚᱢᱤᱴᱤ ᱫᱚ ᱚᱱᱟ ᱥᱮᱨᱮᱧ ᱫᱚ ᱟᱠᱚ ᱫᱚ ᱵᱟᱠᱚ ᱯᱟᱥᱟ᱾ ᱚᱸᱰᱮ ᱜᱮ ᱟᱠᱚ ᱡᱟᱦᱟᱸ ᱫᱚ ᱯᱨᱟᱭᱵᱷᱮᱴ ᱨᱮᱠᱚ ᱫᱚᱦᱚ ᱠᱟᱜᱼᱟ, ᱥᱮ ᱚᱸᱰᱮ ᱜᱮ ᱚᱱᱟ ᱫᱚ ᱵᱨᱮᱠ ᱨᱮᱠᱚ ᱫᱚᱦᱚ ᱠᱟᱜᱼᱟ᱾ ᱛᱚ ᱠᱟᱨᱚᱱ ᱫᱚ ᱦᱩᱭᱩᱜ ᱠᱟᱱᱟ, ᱥᱟᱱᱛᱟᱞᱤ ᱨᱮᱱ ᱡᱟᱦᱟᱸ ᱛᱤᱱᱟᱹᱜ ᱜᱮ ᱥᱤᱝᱜᱟᱨ ᱠᱚ ᱢᱮᱱᱟᱜ ᱯᱮᱭᱟ, ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮᱱᱟᱝ ᱵᱤᱪᱟᱹᱨ, ᱛᱤᱦᱤᱧ ᱟᱯᱮ ᱥᱤᱝᱜᱟᱨ ᱠᱚ ᱦᱚᱛᱮᱡ ᱛᱮ ᱡᱟᱦᱟᱸᱴᱟᱜ ᱢᱚᱡᱽ ᱯᱮ ᱥᱮᱨᱮᱧ ᱟᱠᱟᱫᱟ, ᱱᱚᱣᱟ ᱞᱟᱹᱜᱤᱫ ᱛᱮᱫᱚ ᱟᱹᱰᱤ ᱥᱟᱨᱦᱟᱣ, ᱱᱚᱣᱟ ᱞᱟᱹᱜᱤᱫ ᱛᱮᱫᱚ ᱢᱚᱡᱽ ᱜᱮᱭᱟ᱾ ᱢᱮᱱᱠᱷᱟᱱ ᱥᱤᱝᱜᱟᱨ ᱠᱚ ᱱᱩᱱᱟᱹᱜ ᱵᱟᱹᱲᱤᱡ ᱵᱟᱹᱲᱤᱡ ᱯᱮ ᱥᱮᱨᱮᱧ ᱟᱠᱟᱫᱟ, ᱡᱟᱦᱟᱸ ᱫᱚ ᱛᱤᱦᱤᱧ ᱫᱚ ᱚᱱᱟ ᱥᱮᱨᱮᱧ ᱟᱸᱡᱚᱢ ᱛᱮ ᱜᱷᱟᱨᱚᱸᱡᱽ ᱨᱮᱱ ᱠᱩᱲᱤ ᱜᱤᱫᱽᱨᱟᱹ ᱢᱟ ᱡᱩᱫᱟᱹ ᱠᱟᱛᱷᱟ ᱠᱟᱱᱟ, ᱵᱟᱹᱦᱩ ᱵᱤᱴᱤ ᱢᱟ ᱡᱩᱫᱟᱹ ᱠᱟᱛᱷᱟ ᱠᱟᱱᱟ, ᱵᱩᱰᱷᱤ ᱟᱹᱭᱢᱟᱹᱭ ᱠᱚᱦᱚᱸ ᱠᱚ ᱫᱚᱱ ᱛᱩᱫ ᱠᱟᱛᱮ ᱠᱚ ᱫᱟᱹᱲᱮᱫ ᱠᱟᱱᱟ ᱟᱨ ᱠᱚ ᱡᱟᱶᱟᱭ ᱩᱪᱟᱹᱲᱚᱜ ᱠᱟᱱᱟ᱾ ᱱᱚᱝᱠᱟᱱ ᱱᱚᱝᱠᱟᱱᱟᱜ ᱥᱮᱨᱮᱧ, ᱱᱚᱝᱠᱟᱱᱟᱜ ᱵᱚᱨᱵᱟᱫᱤ ᱥᱮᱨᱮᱧ ᱯᱮ ᱩᱰᱩᱠᱮᱫ ᱠᱟᱱᱟ᱾ ᱟᱫᱚ ᱪᱮᱫ ᱥᱤᱝᱜᱟᱨ ᱠᱚ, ᱥᱟᱱᱛᱟᱲ ᱥᱚᱢᱟᱡᱽ ᱫᱚ ᱟᱯᱮ ᱫᱚ ᱵᱚᱨᱵᱟᱫ ᱞᱟᱹᱜᱤᱫ ᱯᱮ ᱠᱩᱨᱩᱢᱩᱴᱩ ᱟᱠᱟᱫᱟ? ᱯᱚᱭᱥᱟ ᱨᱳᱡᱽᱜᱟᱨ ᱯᱮ, ᱵᱷᱤᱭᱩᱡᱽ ᱧᱟᱢ ᱯᱮ, ᱟᱯᱮᱭᱟᱜ ᱥᱮᱨᱮᱧ ᱦᱤᱴ ᱛᱟᱯᱮ, ᱱᱚᱣᱟ ᱞᱟᱹᱜᱤᱫ ᱛᱮᱫᱚ ᱥᱟᱨᱦᱟᱣ ᱜᱮᱭᱟ᱾ ᱢᱮᱱᱠᱷᱟᱱ ᱥᱤᱝᱜᱟᱨ ᱠᱚ ᱛᱷᱚᱲᱟ ᱜᱟᱱ ᱥᱟᱶᱛᱟ ᱥᱚᱢᱟᱡᱽ ᱞᱟᱹᱜᱤᱫ ᱛᱮ ᱛᱷᱚᱲᱟ ᱜᱟᱱ ᱪᱤᱱᱛᱟᱹᱜ ᱯᱮ᱾ ᱥᱟᱶᱛᱟ ᱥᱚᱢᱟᱡᱽ ᱨᱮᱱ ᱵᱟᱹᱦᱩ ᱵᱤᱴᱤ ᱛᱤᱱᱟᱹᱜ ᱠᱚ ᱵᱚᱨᱵᱟᱫᱚᱜ ᱠᱟᱱᱟ ᱚᱱᱟ ᱥᱮᱨᱮᱧ ᱦᱚᱛᱮᱡ ᱛᱮ, ᱱᱚᱣᱟ ᱦᱚᱸ ᱪᱤᱱᱛᱟᱹᱜ ᱯᱮ᱾ ᱤᱧ ᱢᱟᱧ ᱢᱮᱱ ᱠᱮ, ᱡᱟ ᱡᱟ ᱱᱚᱝᱠᱟᱱ ᱱᱚᱝᱠᱟᱱ ᱥᱮᱨᱮᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱨᱮᱱᱟᱜ, ᱡᱟᱦᱟᱸ ᱫᱚ ᱱᱚᱣᱟ ᱥᱠᱨᱤᱱ ᱨᱮ ᱛᱮᱦᱮᱧ ᱵᱚᱱ ᱧᱮᱞ ᱫᱟᱲᱮᱭᱟᱠᱚᱣᱟ, ᱱᱚᱝᱠᱟᱱ ᱱᱚᱝᱠᱟᱱ ᱠᱩᱲᱤ ᱜᱤᱫᱽᱨᱟᱹ ᱢᱮᱱᱟᱜ ᱠᱚᱣᱟ, ᱤᱧ ᱫᱚᱧ ᱢᱮᱱ ᱠᱮᱭᱟ, ᱠᱚᱢ ᱥᱮ ᱠᱚᱢ ᱜᱟᱨᱡᱮᱱ ᱟᱨ ᱟᱯᱟᱛ ᱠᱚ, ᱡᱟᱦᱟᱸ ᱥᱤᱝᱜᱟᱨ ᱡᱩᱫᱤ ᱢᱤᱫᱴᱮᱱ ᱱᱩᱱᱟᱹᱜ ᱠᱷᱟᱛᱟᱨᱱᱟᱠ ᱠᱷᱟᱛᱟᱨᱱᱟᱠ ᱥᱮᱨᱮᱧ ᱠᱚ ᱩᱰᱩᱠ ᱠᱟᱫᱟ, ᱡᱟᱦᱟᱸ ᱫᱚ ᱥᱮᱨᱮᱧ ᱟᱸᱡᱚᱢ ᱛᱮᱜᱮ ᱟᱢᱨᱮᱱ ᱠᱩᱲᱤ ᱜᱤᱫᱽᱨᱟᱹᱭ ᱫᱚᱱ ᱡᱟᱶᱟᱭ ᱩᱛᱟᱹᱨᱚᱜᱼᱟ᱾ ᱱᱚᱝᱠᱟᱱ ᱱᱚᱝᱠᱟᱱ ᱥᱤᱝᱜᱟᱨ ᱠᱚ ᱥᱮᱨᱮᱧ ᱠᱚ ᱩᱰᱩᱠ ᱠᱟᱫᱟ, ᱟᱢᱨᱮᱱ ᱵᱟᱹᱦᱩ ᱠᱩᱲᱤ ᱚᱱᱟ ᱥᱮᱨᱮᱧ ᱟᱸᱡᱚᱢ ᱞᱮᱠᱷᱟᱡ ᱫᱚᱱ ᱠᱷᱟᱫᱽᱞᱤᱜᱼᱟ ᱮᱴᱟᱝ ᱦᱮᱨᱮᱞ ᱴᱷᱮᱡ᱾ ᱱᱚᱝᱠᱟᱱ ᱱᱚᱝᱠᱟᱱ ᱥᱮᱨᱮᱧ ᱠᱚ ᱩᱰᱩᱠ ᱠᱟᱫᱟ, ᱡᱟᱦᱟᱸᱭ ᱵᱩᱰᱷᱤ ᱟᱹᱭ ᱢᱟᱹᱭ ᱠᱟᱱᱟᱭ, ᱩᱱᱤ ᱦᱚᱸᱭ ᱫᱟᱹᱲ ᱡᱟᱶᱟᱭᱚᱜᱼᱟ ᱮᱴᱟᱝ ᱵᱟᱵᱟ ᱦᱚᱲ ᱴᱷᱮᱡ᱾ ᱱᱚᱝᱠᱟᱱ ᱱᱚᱝᱠᱟᱱ ᱥᱮᱨᱮᱧ ᱠᱚ ᱩᱰᱩᱠ ᱟᱠᱟᱫᱟ᱾ ᱟᱫᱚ ᱠᱟᱨᱚᱱ ᱫᱚ ᱦᱩᱭᱩᱜ ᱠᱟᱱᱟ, ᱡᱩᱫᱤ ᱱᱚᱝᱠᱟᱱᱟᱜ ᱥᱮᱨᱮᱧ ᱠᱚ ᱩᱰᱩᱠ ᱟᱠᱟᱫ, ᱢᱤᱫ ᱫᱚᱢ ᱡᱟᱦᱟᱸ ᱴᱷᱮᱡ ᱜᱮ ᱰᱤᱡᱮ ᱠᱚ ᱞᱟᱜᱟᱣᱮᱫ ᱠᱟᱱᱟ, ᱠᱩᱞᱦᱤ ᱢᱩᱪᱟᱹᱫ ᱨᱮ ᱡᱩᱫᱤ ᱰᱤᱡᱮ ᱥᱟᱰᱮᱭᱟ ᱟᱨ ᱚᱱᱟ ᱥᱮᱨᱮᱧ ᱡᱩᱫᱤ ᱠᱚ ᱟᱲᱟᱜ ᱮᱫ ᱠᱟᱱᱟ, ᱛᱚ ᱥᱟᱶᱛᱟ ᱥᱚᱢᱟᱡᱽ ᱢᱟ ᱚᱱᱠᱟ ᱪᱟᱵᱟᱣ ᱟᱠᱟᱱ, ᱱᱤᱛᱚᱝ ᱢᱟ ᱮᱱᱮᱡ ᱥᱮᱨᱮᱧ ᱜᱮ ᱵᱩᱞ ᱢᱟᱛᱟᱞ ᱪᱟᱵᱟᱣ ᱟᱠᱟᱱᱟ᱾ ᱠᱩᱞᱦᱤ ᱢᱩᱪᱟᱹᱫ ᱨᱮ ᱡᱩᱫᱤ ᱰᱤᱡᱮ ᱪᱟᱞᱟᱜᱼᱟ, ᱚᱲᱟᱜ ᱵᱷᱤᱛᱤᱨ ᱨᱮ ᱡᱩᱫᱤ ᱠᱩᱲᱤ ᱜᱤᱫᱽᱨᱟᱹ ᱟᱨ ᱵᱟᱹᱦᱩ ᱠᱩᱲᱤ ᱥᱮ ᱜᱚᱜᱚ ᱦᱚᱲ ᱢᱮᱱᱟᱜ ᱠᱚ ᱠᱷᱟᱡ ᱫᱚ, ᱱᱤᱛᱚᱝ ᱧᱮᱞ ᱫᱟᱲᱮ ᱠᱚᱣᱟ ᱯᱮ, ᱠᱩᱞᱦᱤ ᱢᱩᱪᱟᱹᱫ ᱨᱮ ᱰᱤᱡᱮ ᱥᱟᱰᱮ ᱠᱟᱱᱟ ᱟᱨ ᱱᱚᱰᱮ ᱫᱚ ᱫᱟᱹᱵᱤ ᱦᱤᱞᱟᱹᱣᱮᱫ ᱠᱟᱱ ᱛᱟᱭᱟ ᱱᱚᱝᱠᱟ ᱠᱟᱛᱮ᱾ ᱱᱚᱣᱟ ᱯᱮ ᱧᱮᱞ ᱠᱟᱜ ᱠᱚᱣᱟ ᱥᱴᱟᱰᱤ ᱠᱟᱛᱮ? ᱵᱟᱯᱮ ᱧᱮᱞ ᱠᱟᱜ ᱠᱚᱣᱟ ᱯᱟᱥᱮ? ᱟᱨ ᱵᱟᱝ ᱧᱮᱞ ᱠᱟᱨᱚᱱ ᱛᱮ ᱯᱟᱥᱮ ᱜᱚᱴᱟ ᱫᱤᱥᱚᱢ ᱨᱮᱱ ᱦᱚᱲ ᱵᱚᱦᱚᱜ ᱫᱚ ᱵᱟᱝ ᱞᱚᱞᱚᱜ ᱠᱟᱱ ᱛᱟᱯᱮᱭᱟ᱾ ᱢᱮᱱᱠᱷᱟᱱ ᱤᱧ ᱫᱚ ᱱᱩᱠᱩ ᱥᱤᱝᱜᱟᱨ ᱠᱚᱫᱚ ᱚᱱᱟᱜᱮ ᱪᱮᱸᱜᱷᱟ ᱟᱨ ᱪᱮᱛᱱᱟ ᱞᱮᱠᱟᱛᱮ ᱱᱚᱣᱟ ᱥᱟᱶᱛᱟ ᱥᱚᱢᱟᱡᱽ ᱫᱚ ᱡᱟᱦᱟᱱ ᱯᱩᱛᱩᱞ ᱟᱨ ᱵᱟᱨᱵᱟᱫ ᱟᱨ ᱱᱟᱪᱟᱱᱤᱭᱟᱹ ᱫᱚ ᱱᱚᱣᱟ ᱫᱚ ᱵᱟᱝ ᱠᱟᱱᱟ᱾ ᱱᱚᱣᱟ ᱦᱚᱸ ᱢᱤᱫᱴᱮᱱ ᱢᱟᱱ ᱟᱨ ᱤᱡᱽᱡᱚᱛ ᱫᱚ ᱢᱮᱱᱟᱜ ᱜᱮᱭᱟ᱾ ᱥᱮᱨᱮᱧ ᱦᱚᱸ ᱛᱷᱚᱲᱟ ᱜᱟᱱ ᱟᱯᱮ ᱛᱷᱚᱲᱟ ᱜᱟᱱ ᱵᱮᱥ ᱵᱟᱹᱲᱤᱡ, ᱵᱩᱜᱤ ᱵᱟᱹᱲᱤᱡ ᱟᱯᱮ ᱫᱚ ᱩᱭᱦᱟᱹᱨ ᱵᱷᱟᱵᱽᱱᱟᱜ ᱯᱮ, ᱛᱟᱨᱯᱚᱨᱮ ᱥᱮᱨᱮᱧ ᱚᱞ ᱯᱮ, ᱟᱨ ᱚᱱᱟ ᱟᱫᱷᱟᱨ ᱛᱮ ᱟᱯᱮ ᱫᱚ ᱥᱤᱝᱜᱟᱨ ᱦᱚᱛᱮᱡ ᱛᱮ ᱟᱯᱮ ᱫᱚ ᱥᱮᱨᱮᱧ ᱯᱮ ᱟᱨ ᱥᱮᱨᱮᱧ ᱟᱲᱟᱜ ᱠᱟᱛᱮ ᱯᱮ ᱦᱤᱴ ᱛᱟᱯᱮ᱾ ᱠᱟᱨᱚᱱ ᱫᱚ ᱦᱩᱭᱩᱜ ᱠᱟᱱᱟ ᱡᱮ ᱱᱩᱱᱟᱹᱜ ᱵᱟᱨᱵᱟᱫᱤ ᱵᱟᱨᱵᱟᱫᱤ ᱟᱫᱚᱢ ᱟᱫᱚᱢ ᱥᱮᱨᱮᱧ ᱢᱮᱱᱟᱜᱼᱟ, ᱱᱚᱣᱟ ᱦᱚᱛᱮᱡ ᱛᱮ ᱟᱵᱚᱣᱟᱜ ᱥᱟᱶᱛᱟ ᱥᱚᱢᱟᱡᱽ ᱨᱮ ᱟᱹᱰᱤ ᱢᱟᱨᱟᱝ ᱮᱯᱷᱮᱠᱴ ᱯᱟᱲᱟᱜ ᱠᱟᱱᱟ᱾ ᱟᱨ ᱟᱵᱚᱨᱮᱱ ᱜᱚᱜᱚ ᱦᱚᱲ ᱪᱮᱛᱟᱱ ᱨᱮ ᱱᱚᱣᱟ ᱫᱚ ᱮᱠᱫᱚᱢ ᱮᱯᱷᱮᱠᱴ ᱯᱟᱲᱟᱜ ᱠᱟᱱᱟ᱾ ᱚᱱᱟᱜᱤᱧ ᱢᱮᱱ ᱠᱮᱫᱟ, ᱠᱩᱞᱦᱤ ᱨᱮ ᱵᱟᱲᱜᱮ ᱢᱩᱪᱟᱹᱫ ᱨᱮ ᱡᱟᱦᱟᱸ ᱨᱮᱜᱮ ᱰᱤᱡᱮ ᱥᱟᱰᱮᱭᱟ, ᱠᱩᱲᱤ ᱜᱤᱫᱽᱨᱟᱹ ᱵᱟᱹᱦᱩ ᱵᱤᱴᱤ ᱠᱚ ᱚᱲᱟᱜ ᱵᱷᱤᱛᱨᱤ ᱠᱚᱨᱮ, ᱨᱟᱪᱟ ᱠᱚᱨᱮ ᱱᱚᱰᱮ ᱫᱟᱹᱵᱤ ᱠᱚ ᱠᱚᱲᱟᱢ ᱠᱚᱠᱚ ᱦᱤᱞᱟᱹᱣᱮᱫ ᱠᱟᱱ ᱛᱟᱠᱚᱣᱟ᱾ ᱵᱟᱵᱟᱨᱮ, ᱠᱚᱴᱷᱤᱱ ᱟᱸᱡᱚᱢᱚᱜ ᱠᱟᱱᱟ ᱱᱟ᱾ ᱟᱫᱚ ᱱᱚᱣᱟ ᱫᱚ ᱡᱩᱫᱤ ᱱᱚᱝᱠᱟ ᱟᱸᱡᱚᱢᱚᱜ ᱠᱟᱱ ᱠᱷᱟᱱ ᱠᱚᱴᱷᱤᱱ ᱠᱚ ᱥᱮᱨᱮᱧ ᱟᱠᱟᱫᱟ ᱱᱟ᱾ ᱟᱫᱚ ᱱᱚᱝᱠᱟᱱᱟᱜ ᱥᱮᱨᱮᱧ, ᱱᱚᱝᱠᱟᱱᱟᱜ ᱰᱤᱡᱮ ᱡᱩᱫᱤ ᱠᱚ ᱟᱸᱡᱚᱢᱮᱫ ᱠᱟᱱ ᱠᱷᱟᱱ, ᱛᱟᱨ ᱢᱟᱱᱮ ᱟᱢ ᱨᱮᱱ ᱚᱲᱟᱜ ᱨᱮᱱ ᱜᱤᱨᱢᱤ ᱮᱨᱟ ᱡᱟᱦᱟᱸᱭᱴᱟᱜ ᱠᱟᱱᱟᱭ, ᱡᱟᱦᱟᱸᱭᱴᱟᱜ ᱵᱚᱠᱚᱢ ᱠᱩᱲᱤ ᱠᱟᱱᱟᱭ, ᱡᱟᱦᱟᱸᱭᱴᱟᱜ ᱢᱤᱥᱨᱟᱢ ᱠᱟᱱᱟᱭ, ᱡᱟᱦᱟᱸᱭᱴᱟᱜ ᱵᱟᱹᱦᱩ ᱠᱩᱲᱤ ᱠᱟᱱᱟᱭ, ᱩᱱᱤᱭᱟᱜ ᱢᱚᱱ ᱦᱚᱸ ᱵᱚᱞᱮ ᱛᱤᱦᱤᱧ ᱫᱚ ᱮᱠᱫᱚᱢᱮ ᱨᱤᱫ ᱨᱤᱫᱟᱹᱣ ᱩᱰᱩᱠᱮᱫ ᱠᱟᱱ ᱛᱟᱭᱟ ᱚᱲᱟᱜ ᱠᱷᱚᱱᱟᱜ, ᱡᱮ ᱫᱮᱞᱟᱝ ᱱᱟ ᱚᱠᱟ ᱥᱮᱫ ᱨᱮ ᱰᱤᱡᱮ ᱥᱟᱰᱮ ᱠᱟᱱᱟ, ᱪᱚᱞᱚᱝ ᱵᱚᱱ ᱪᱟᱞᱟᱣ ᱞᱮᱱ ᱜᱮ ᱛᱤᱦᱤᱧ ᱫᱚ ᱯᱷᱟᱞᱱᱟ ᱡᱟᱭᱜᱟ ᱨᱮ᱾ ᱚᱸᱰᱮ ᱠᱷᱚᱡ ᱜᱮ ᱩᱱᱤ ᱫᱚ ᱨᱟᱹᱥᱠᱟᱹ ᱡᱟᱱᱟᱢ ᱟᱫᱮᱭᱟ᱾ ᱟᱨ ᱚᱱᱟ ᱠᱚ ᱨᱟᱹᱥᱠᱟᱹ ᱨᱮ ᱫᱚᱱ ᱠᱷᱟᱸᱡᱚ ᱞᱮᱱ ᱠᱷᱟᱡ ᱫᱚ ᱪᱮᱫ ᱵᱚᱱ ᱪᱮᱠᱟᱭᱮᱫ ᱠᱟᱱᱟ? ᱰᱤᱡᱮ ᱨᱮ ᱨᱟᱹᱥᱠᱟᱹ ᱨᱮᱵᱚᱱ ᱫᱚᱱ ᱠᱷᱟᱸᱡᱚ ᱞᱮᱱᱠᱷᱟᱱ ᱪᱮᱫ ᱵᱚᱱ ᱪᱮᱠᱟᱭᱮᱫ ᱠᱟᱱᱟ? ᱥᱟᱱᱟᱢ ᱦᱚᱲ ᱦᱤᱨᱳ ᱟᱨ ᱦᱤᱨᱳᱭᱤᱱ ᱵᱚᱱ ᱵᱮᱱᱟᱣ ᱪᱟᱵᱟᱜ ᱠᱟᱱᱟ᱾ ᱛᱚ ᱟᱵᱚᱨᱮᱱ ᱜᱤᱫᱟᱹᱨ ᱯᱤᱫᱟᱹᱨ ᱵᱟᱨᱵᱟᱫ ᱞᱟᱹᱜᱤᱫ ᱛᱮ ᱛᱤᱦᱤᱧ ᱫᱚ ᱥᱤᱝᱜᱟᱨ ᱠᱚᱦᱚᱸ ᱟᱯᱮ ᱛᱷᱚᱲᱟ ᱜᱟᱱ ᱵᱮᱥ ᱧᱚᱜ ᱛᱮ ᱥᱮᱨᱮᱧ ᱯᱮ, ᱟᱨ ᱠᱷᱟᱱ ᱟᱵᱚᱣᱟᱜ ᱫᱤᱥᱚᱢ ᱤᱭᱩᱴᱩᱵᱽ ᱪᱮᱱᱮᱞ ᱫᱚ ᱛᱤᱦᱤᱧ ᱫᱚ ᱛᱤᱥ ᱦᱚᱸ ᱵᱟᱭ ᱤᱠᱟᱹ ᱯᱮᱭᱟ᱾ ᱟᱨ ᱛᱤᱱᱟᱹᱜ ᱵᱟᱨᱵᱟᱫ ᱪᱚᱭ ᱵᱤᱪᱟᱹᱨ ᱯᱮᱭᱟ ᱦᱟᱸᱜ, ᱚᱱᱟ ᱦᱚᱸ ᱛᱟᱺᱜᱤ ᱟᱨ ᱛᱟᱲᱟᱜ ᱨᱮᱯᱮ ᱛᱟᱦᱮᱱᱟ᱾ ᱫᱚᱥᱟᱨ, ᱡᱟᱦᱟᱸ ᱫᱚ ᱤᱧ ᱫᱚᱧ ᱢᱮᱱ ᱠᱮᱭᱟ ᱡᱮ ᱱᱚᱰᱮ ᱥᱟᱶᱛᱟ ᱥᱚᱢᱟᱡᱽ ᱨᱮ ᱛᱤᱦᱤᱧ ᱫᱚ ᱱᱚᱝᱠᱟ ᱵᱩᱡᱷᱟᱹᱜ ᱠᱟᱱᱟ, ᱢᱟᱱᱮ ᱮᱠᱫᱚᱢ ᱤᱱᱴᱟᱨᱱᱮᱥᱱᱟᱞ ᱦᱤᱨᱳᱭᱤᱱ ᱠᱚ ᱵᱮᱱᱟᱣ ᱪᱟᱵᱟᱣ ᱠᱟᱱᱟ ᱟᱵᱚ ᱥᱟᱶᱛᱟ ᱥᱚᱢᱟᱡᱽ ᱨᱮᱱ ᱠᱩᱲᱤ ᱜᱤᱫᱽᱨᱟᱹ᱾ ᱟᱨ ᱱᱮᱥᱱᱟᱞ ᱦᱤᱨᱳ ᱦᱚᱸᱠᱚ ᱵᱮᱱᱟᱣ ᱪᱟᱵᱟᱣ ᱠᱟᱱᱟ ᱠᱚᱲᱟ ᱜᱤᱫᱽᱨᱟᱹ ᱠᱚ᱾ ᱵᱮᱯᱟᱨ ᱫᱚ ᱦᱩᱭᱩᱜ ᱠᱟᱱᱟ ᱡᱮ ᱡᱟᱦᱟᱸ ᱴᱟᱺᱰᱤ ᱨᱮᱜᱮᱢ ᱪᱟᱞᱟᱜ, ᱰᱤᱡᱮ ᱠᱚ ᱧᱟᱢᱮᱫ ᱠᱟᱱ ᱠᱷᱟᱡ ᱫᱚ ᱠᱩᱲᱤ ᱠᱚᱲᱟ ᱦᱟᱹᱲᱩᱵ ᱠᱟᱛᱮ ᱫᱚᱢᱮ ᱠᱚ ᱫᱚᱱ ᱡᱚᱝᱟᱱ ᱠᱟᱱᱟ᱾ ᱟᱫᱚ ᱤᱧ ᱫᱚ ᱱᱩᱱᱟᱹᱜ ᱵᱚᱠᱟ ᱟᱨ ᱱᱩᱱᱟᱹᱜ ᱞᱩᱲᱭᱩ ᱥᱟᱶᱛᱟ ᱥᱚᱢᱟᱡᱽ ᱨᱮᱱ ᱜᱟᱨᱡᱮᱱ, ᱛᱷᱚᱲᱟ ᱜᱟᱱ ᱪᱮᱸᱜᱷᱟᱜ ᱯᱮ ᱟᱨ ᱛᱷᱚᱲᱟ ᱜᱟᱱ ᱪᱮᱛᱱᱟ ᱧᱚᱜᱚᱜ ᱯᱮ᱾ ᱪᱮᱫ ᱟᱢᱨᱮᱱ ᱠᱩᱲᱤ ᱜᱤᱫᱽᱨᱟᱹ ᱡᱟᱱᱟᱢ ᱠᱟᱫᱮᱭᱟᱢ, ᱱᱩᱭ ᱫᱚ ᱪᱤᱞᱤ ᱠᱟᱱ ᱛᱟᱢᱟᱭ? ᱢᱟᱱᱮ ᱡᱟᱦᱟᱱ ᱛᱟᱞᱢᱟᱧ ᱛᱤᱞᱢᱤᱧ ᱠᱟᱱ ᱛᱟᱢᱟᱭ ᱥᱮ ᱪᱮᱫ? ᱯᱟᱯᱱᱟ ᱯᱤᱯᱱᱤ ᱠᱟᱱ ᱛᱟᱢᱟᱭ ᱥᱮ ᱪᱮᱫ? ᱥᱮ ᱡᱟᱦᱟᱱᱤ ᱢᱟᱱᱮ ᱢᱤᱫᱴᱮᱱ ᱛᱤᱡᱩ ᱠᱟᱱ ᱛᱟᱢᱟᱭ, ᱯᱷᱮᱫᱚᱜ ᱛᱤᱡᱩ ᱠᱟᱱ ᱛᱟᱢᱟᱭ ᱥᱮ ᱪᱮᱫ? ᱡᱮ ᱟᱢ ᱫᱚ ᱡᱟᱦᱟᱸᱭ ᱠᱚᱲᱟ ᱥᱚᱸᱜᱮ ᱜᱮ ᱡᱟᱦᱟᱸᱴᱟᱜ ᱴᱟᱺᱰᱤ ᱨᱮᱜᱮ ᱪᱟᱞᱟᱣ ᱠᱟᱛᱮ ᱱᱩᱱᱟᱹᱜ ᱮ ᱨᱟᱹᱥᱠᱟᱹ ᱡᱚᱝᱟᱱ ᱠᱟᱱ ᱛᱟᱢᱟ, ᱦᱟᱹᱲᱩᱵ ᱡᱚᱝᱟᱱ ᱠᱟᱱ ᱛᱟᱢᱟᱭ, ᱫᱚᱱ ᱡᱚᱝᱟᱱ ᱠᱟᱱ ᱛᱟᱢᱟᱭ, ᱱᱩᱱᱟᱹᱜ ᱵᱩᱲᱵᱚᱠ ᱜᱟᱨᱡᱮᱱ ᱵᱚᱱ ᱵᱮᱱᱟᱣ ᱪᱟᱵᱟᱣ ᱠᱟᱱᱟ ᱥᱟᱱᱛᱟᱲ ᱥᱚᱢᱟᱡᱽ ᱨᱮ, ᱡᱮ ᱟᱢᱨᱮᱱ ᱠᱩᱲᱤ ᱜᱤᱫᱽᱨᱟᱹ ᱪᱟᱞᱟᱣ ᱠᱟᱛᱮ ᱢᱤᱫ ᱴᱟᱺᱰᱤ ᱨᱮ ᱢᱤᱫᱴᱮᱱ ᱮᱴᱟᱜ ᱠᱚᱲᱟ ᱥᱚᱸᱜᱮ ᱦᱟᱹᱲᱩᱵ ᱠᱟᱛᱮ ᱮᱱᱮᱡᱚᱜ ᱠᱟᱱᱟᱭ᱾ ᱛᱚ ᱱᱚᱣᱟ ᱫᱚ ᱛᱷᱚᱲᱟ ᱜᱟᱱ ᱜᱟᱨᱡᱮᱱ ᱠᱚᱣᱟᱜ ᱞᱟᱡᱟᱣ ᱥᱚᱨᱚᱢ ᱵᱟᱹᱱᱩᱜ ᱛᱟᱯᱮᱭᱟ? ᱜᱟᱨᱡᱮᱱ ᱠᱚ ᱞᱟᱡᱟᱣ ᱥᱚᱨᱚᱢ ᱡᱩᱫᱤ ᱵᱟᱹᱱᱩᱜ ᱛᱟᱯᱮ, ᱛᱚ ᱤᱧ ᱫᱚᱧ ᱢᱮᱱ ᱠᱮᱭᱟ ᱵᱚᱢᱵᱮ ᱛᱮ ᱥᱟᱱᱟᱢ ᱠᱩᱲᱤ ᱜᱤᱫᱽᱨᱟᱹ ᱤᱫᱤ ᱦᱚᱴᱚ ᱠᱟᱠᱚ ᱯᱮ᱾ ᱟᱨ ᱵᱚᱢᱵᱮ ᱨᱮ ᱤᱫᱤ ᱠᱟᱛᱮ ᱱᱚᱰᱮ ᱫᱚ ᱱᱩᱠᱩ ᱱᱩᱠᱩ ᱚᱵᱷᱤᱱᱮᱛᱟ ᱠᱚ ᱟᱨ ᱚᱵᱷᱤᱱᱮᱛᱨᱤ ᱠᱚ ᱵᱮᱱᱟᱣ ᱜᱚᱫ ᱠᱟᱠᱚ ᱯᱮ, ᱛᱟᱠᱤ ᱱᱚᱣᱟ ᱫᱤᱥᱚᱢ ᱞᱟᱹᱜᱤᱫ ᱟᱨ ᱟᱯᱮᱭᱟᱜ ᱜᱷᱟᱨᱚᱸᱡᱽ ᱞᱟᱹᱜᱤᱫ ᱛᱮ ᱛᱤᱦᱤᱧ ᱫᱚ ᱚᱨᱚᱵᱚ ᱠᱷᱚᱨᱚᱵᱚ ᱯᱚᱭᱥᱟ ᱠᱚ ᱠᱟᱢᱟᱣ ᱫᱟᱲᱮᱭᱟᱜ ᱢᱟ᱾ ᱟᱨ ᱱᱚᱰᱮ ᱡᱟᱦᱟᱸᱴᱟᱜ ᱪᱷᱳᱴᱟ ᱢᱳᱴᱟ ᱯᱨᱳᱜᱨᱟᱢ ᱦᱩᱭᱩᱜ ᱠᱟᱱᱟ, ᱴᱚᱞᱟ ᱠᱚᱨᱮ ᱦᱚᱸᱠᱚ ᱫᱚᱱ ᱧᱟᱯᱟᱢᱚᱜ ᱠᱟᱱᱟ ᱠᱚ, ᱫᱚᱱ ᱦᱟᱹᱲᱩᱵᱚᱜ ᱠᱟᱱᱟ ᱠᱚ, ᱟᱨ ᱱᱟᱪᱱᱤ ᱞᱮᱠᱟ ᱵᱷᱟᱨᱵᱷᱟᱨᱟᱣ ᱠᱟᱛᱮ ᱠᱚ ᱩᱪᱩᱨᱚᱜ ᱠᱟᱱᱟ, ᱡᱟᱦᱟᱸ ᱫᱚ ᱠᱩᱲᱤ ᱜᱤᱫᱽᱨᱟᱹ ᱦᱚᱸ ᱯᱚᱨᱡᱚᱱᱛᱚ ᱱᱚᱝᱠᱟ ᱧᱮᱞᱚᱜ ᱠᱟᱱᱟ, ᱡᱟᱦᱟᱸ ᱫᱚ ᱡᱟᱵ ᱠᱚᱠᱚ ᱩᱪᱩᱨᱚᱜ ᱠᱟᱱ ᱠᱷᱟᱡ ᱫᱚ ᱧᱮᱞ ᱦᱚᱪᱚᱭᱮᱫ ᱠᱟᱱᱟ ᱠᱚ ᱠᱷᱟᱹᱞᱤ ᱤᱧ ᱫᱚ ᱮᱠᱮᱱ ᱫᱷᱟᱲᱟ ᱜᱮ, ᱮᱠᱮᱱ ᱯᱮᱱᱴᱤ ᱯᱚᱨᱡᱚᱱᱛᱚ ᱧᱮᱞᱚᱜ ᱠᱟᱱ ᱛᱟᱠᱚᱣᱟ᱾ ᱩᱫᱩᱜ ᱯᱮᱭᱟᱹᱧ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱱᱟᱝ, ᱡᱟᱦᱟᱸ ᱫᱚ ᱥᱠᱨᱤᱱ ᱨᱮᱯᱮ ᱧᱮᱞ ᱫᱟᱲᱮᱭᱟᱜᱼᱟ᱾ ᱟᱫᱚ ᱢᱟᱱ ᱞᱤᱭᱟ ᱠᱤ ᱡᱟᱦᱟᱸᱭ ᱠᱩᱲᱤ ᱜᱤᱫᱽᱨᱟᱹ ᱵᱷᱮᱨᱵᱷᱮᱨᱟᱣ ᱠᱟᱛᱮ ᱩᱪᱩᱨᱚᱜ ᱠᱟᱱ, ᱡᱟᱦᱟᱸᱭ ᱠᱩᱲᱤ ᱜᱤᱫᱽᱨᱟᱹ ᱡᱩᱫᱤ ᱡᱟᱦᱟᱸᱭᱴᱟᱜ ᱠᱚᱲᱟ ᱴᱷᱮᱡ ᱦᱟᱹᱲᱩᱵᱚᱜ ᱠᱟᱱ ᱟᱨ ᱠᱤᱱ ᱮᱱᱮᱡᱚᱜ ᱠᱟᱱ, ᱠᱤᱱ ᱰᱟᱱᱥᱮᱫ ᱠᱟᱱ, ᱛᱚ ᱱᱚᱣᱟ ᱞᱟᱹᱜᱤᱫ ᱛᱮ ᱪᱮᱫ ᱩᱱᱤ ᱨᱮᱱ ᱫᱚ ᱵᱚᱭᱦᱟ ᱠᱚ ᱵᱟᱹᱱᱩᱜ ᱠᱚᱣᱟ? ᱩᱱᱤ ᱨᱮᱱ ᱟᱡ ᱫᱟ ᱛᱟᱠᱚ ᱵᱟᱹᱱᱩᱜ ᱠᱚᱣᱟ? ᱩᱱᱤ ᱨᱮᱱ ᱟᱡ ᱵᱟ ᱛᱟᱠᱚ ᱵᱟᱹᱱᱩᱜ ᱠᱚᱣᱟ? ᱛᱚ ᱢᱟᱱ ᱞᱤᱭᱟ ᱠᱤ ᱡᱩᱫᱤ ᱟᱢ ᱨᱮᱱ ᱠᱩᱲᱤ ᱜᱤᱫᱽᱨᱟᱹ ᱡᱟᱦᱟᱸᱭ ᱴᱷᱮᱡ ᱪᱟᱞᱟᱣ ᱠᱟᱛᱮ ᱦᱟᱹᱲᱩᱵᱚᱜ ᱠᱟᱱᱟᱭ, ᱛᱚ ᱪᱮᱫ ᱟᱢ ᱫᱚᱢ ᱥᱚᱜᱚᱭ ᱡᱚᱝ ᱠᱟᱱᱟ ᱱᱚᱰᱮ? ᱛᱷᱟᱭᱚᱭᱟᱢ, ᱤᱧ ᱨᱮᱱ ᱠᱩᱲᱤ ᱜᱤᱫᱽᱨᱟᱹ ᱡᱟᱦᱟᱸᱭᱴᱟᱜ ᱠᱚᱲᱟ ᱥᱚᱸᱜᱮ ᱦᱟᱹᱲᱩᱵ ᱱᱟ, ᱟᱹᱰᱤ ᱢᱟᱨᱟᱝ ᱤᱱᱴᱟᱨᱱᱮᱥᱱᱟᱞ ᱮᱠᱫᱚᱢ ᱱᱟᱪᱚᱱᱤᱭᱟᱹᱭ ᱦᱩᱭ ᱠᱟᱱ ᱛᱟᱢᱟ, ᱠᱚᱲᱟ ᱜᱤᱫᱽᱨᱟᱹ ᱦᱚᱸ ᱟᱹᱰᱤ ᱢᱟᱨᱟᱝ ᱚᱱᱟ ᱤᱱᱴᱟᱨᱱᱮᱥᱱᱟᱞ ᱢᱟᱱᱮ ᱢᱟᱹᱫᱟᱹᱲᱤᱭᱟᱹᱭ ᱦᱩᱭ ᱠᱟᱱ ᱛᱟᱢᱟ᱾ ᱛᱚ ᱥᱟᱶᱛᱟ ᱥᱚᱢᱟᱡᱽ ᱨᱮᱱ ᱜᱟᱨᱡᱮᱱ ᱠᱚ ᱵᱚᱦᱚᱜ ᱠᱷᱟᱹᱯᱨᱤ ᱫᱚ ᱛᱷᱚᱲᱟ ᱜᱟᱱ ᱥᱚᱡᱷᱮ ᱧᱚᱜ ᱛᱟᱯᱮ᱾ ᱟᱨ ᱵᱟᱨᱵᱟᱫᱚᱜ ᱠᱟᱱ ᱥᱟᱶᱛᱟ ᱥᱚᱢᱟᱡᱽ, ᱠᱩᱲᱤ ᱜᱤᱫᱽᱨᱟᱹ ᱠᱚᱲᱟ ᱜᱤᱫᱽᱨᱟᱹ ᱡᱟᱦᱟᱸ ᱱᱚᱣᱟ ᱥᱮᱨᱮᱧ ᱢᱟᱫᱽᱫᱷᱚᱢ ᱛᱮ ᱡᱟᱦᱟᱸ ᱠᱚ ᱵᱟᱨᱵᱟᱫ ᱪᱟᱵᱟᱜ ᱠᱟᱱ, ᱱᱚᱣᱟ ᱠᱷᱚᱡ ᱵᱟᱧᱪᱟᱣ ᱞᱟᱹᱜᱤᱫ ᱛᱮ ᱫᱚ ᱢᱤᱢᱤᱫ ᱜᱟᱨᱡᱮᱱ ᱠᱟᱱᱟ ᱯᱮ ᱡᱤᱢᱟᱹᱵᱟᱨᱤ᱾ ᱟᱨ ᱤᱧ ᱫᱚᱧ ᱢᱮᱱ ᱠᱮᱭᱟ, ᱡᱩᱫᱤ ᱟᱢᱨᱮᱱ ᱠᱩᱲᱤ ᱜᱤᱫᱽᱨᱟᱹ ᱪᱟᱦᱮ ᱮᱸᱜᱟᱛ ᱠᱟᱱᱮᱢ ᱟᱨ ᱪᱟᱦᱮᱢ ᱟᱯᱟᱛ ᱠᱟᱱ, ᱡᱩᱫᱤ ᱟᱢᱨᱮᱱ ᱠᱩᱲᱤ ᱜᱤᱫᱽᱨᱟᱹ ᱛᱮᱦᱮᱧ ᱡᱩᱫᱤ ᱟᱢ ᱵᱟᱢ ᱥᱟᱥᱚᱱ ᱫᱟᱲᱮᱭᱟᱭ ᱠᱟᱱ, ᱪᱮᱫ ᱨᱮᱱᱟᱝ ᱱᱟᱪᱟᱹᱱ, ᱪᱮᱫ ᱨᱮᱱᱟᱝ ᱱᱟᱪᱟᱹᱱᱤᱭᱟᱹ, ᱪᱮᱫ ᱨᱮᱱᱟᱝ ᱮᱴᱟᱜ ᱠᱚᱲᱟ ᱥᱚᱸᱜᱮ ᱦᱟᱹᱲᱩᱵ, ᱟᱨ ᱪᱮᱫ ᱨᱮᱱᱟᱝ ᱵᱷᱮᱨ ᱵᱷᱟᱨᱟᱣ ᱠᱟᱛᱮ ᱩᱪᱩᱨ ᱠᱟᱛᱮ ᱛᱮᱦᱮᱧ ᱫᱚ ᱯᱮᱱᱴᱤ ᱯᱚᱨᱡᱚᱱᱛᱚ ᱧᱮᱞᱚᱜ ᱠᱟᱱ ᱛᱟᱠᱚᱣᱟ᱾ ᱱᱚᱣᱟ ᱫᱚ ᱪᱮᱫ ᱟᱢ ᱟᱯᱟᱛ ᱢᱮ, ᱟᱢᱨᱮᱱ ᱠᱩᱲᱤ ᱜᱤᱫᱽᱨᱟᱹ ᱡᱩᱫᱤ ᱚᱱᱠᱟᱜ ᱠᱟᱱᱟ, ᱛᱚ ᱟᱢᱨᱮᱱ ᱠᱩᱲᱤ ᱜᱤᱫᱽᱨᱟᱹ ᱪᱮᱫ ᱯᱮᱱᱴᱤ ᱧᱮᱞ ᱥᱟᱱᱟᱭᱮᱫ ᱢᱮᱭᱟ? ᱟᱢᱨᱮᱱ ᱠᱩᱲᱤ ᱜᱤᱫᱽᱨᱟᱹ ᱪᱮᱫ ᱵᱩᱞᱩ ᱧᱮᱞ ᱥᱟᱱᱟᱭᱮᱫ ᱢᱮᱭᱟ? ᱟᱢᱨᱮᱱ ᱠᱩᱲᱤ ᱜᱤᱫᱽᱨᱟᱹᱣᱟᱜ ᱪᱮᱫ ᱱᱚᱣᱟ ᱱᱟᱠᱥᱟ ᱯᱩᱲᱪᱟ ᱠᱚ ᱠᱚᱲᱟᱢ ᱠᱚ ᱧᱮᱞ ᱥᱟᱱᱟᱭᱮᱫ ᱢᱮᱭᱟ? ᱛᱚ ᱤᱥᱠᱟ ᱢᱚᱛᱞᱚᱵ ᱫᱚ ᱦᱩᱭᱩᱜ ᱠᱟᱱᱟ, ᱟᱢᱨᱮᱱ ᱠᱩᱲᱤ ᱜᱤᱫᱽᱨᱟᱹ ᱤᱡᱽᱡᱚᱛ ᱨᱮᱢ ᱡᱟᱱᱟᱢ ᱟᱠᱟᱫᱮᱭᱟ, ᱤᱡᱽᱡᱚᱛ ᱢᱮᱱ ᱠᱩᱲᱤ ᱜᱤᱫᱽᱨᱟᱹ ᱠᱟᱱᱟᱭ, ᱟᱨ ᱱᱩᱱ ᱢᱟᱨᱟᱝ ᱠᱟᱹᱨᱫᱷᱟᱹᱱᱤ ᱡᱩᱫᱤ ᱢᱤᱫᱴᱮᱱ ᱚᱱᱟ ᱜᱟᱞᱟᱛ ᱥᱮᱨᱮᱧ ᱦᱚᱛᱮᱡ ᱛᱮ ᱡᱩᱫᱤ ᱢᱤᱫ ᱴᱟᱺᱰᱤ ᱨᱮ ᱡᱩᱫᱤ ᱟᱡ ᱜᱟᱞᱟᱛ ᱮ ᱵᱮᱵᱚᱦᱟᱨᱮᱫ ᱠᱟᱱ, ᱢᱤᱫᱴᱮᱱ ᱠᱚᱲᱟ ᱥᱚᱸᱜᱮ ᱫᱟᱹᱲ ᱡᱷᱟᱹᱞᱤᱜ ᱠᱟᱱᱟᱭ, ᱟᱨ ᱫᱟᱹᱲ ᱡᱷᱟᱹᱞᱤ ᱠᱟᱛᱮ ᱫᱟᱹᱲ ᱦᱟᱹᱲᱩᱵ ᱠᱟᱛᱮ ᱛᱤᱦᱤᱧ ᱟᱹᱠᱤᱱ ᱚᱱᱟ ᱠᱤᱱ ᱰᱟᱱᱥ ᱮᱫ ᱠᱟᱱᱟ ᱢᱤᱫᱴᱮᱱ ᱡᱟᱦᱟᱸᱭ ᱥᱤᱝᱜᱟᱨᱟᱜ ᱢᱤᱫᱴᱮᱱ ᱜᱟᱞᱟᱛ ᱥᱮᱨᱮᱧ ᱨᱮ᱾ ᱟᱫᱚ ᱠᱟᱨᱚᱱ ᱫᱚ ᱦᱩᱭᱩᱜ ᱠᱟᱱᱟ, ᱛᱚ ᱛᱤᱦᱤᱧ ᱟᱢ ᱜᱟᱨᱡᱮᱱ ᱫᱚ ᱪᱮᱠᱟᱢ ᱵᱚᱠᱟ ᱜᱮᱭᱟᱢ, ᱠᱚᱠᱞᱚ ᱜᱮᱭᱟᱢ, ᱠᱷᱮᱯᱟ ᱜᱮᱭᱟᱢ, ᱩᱸᱰᱤᱭᱩᱫ ᱜᱮᱭᱟᱭᱮᱢ? ᱟᱨ ᱟᱢᱨᱮᱱ ᱠᱩᱲᱤ ᱜᱤᱫᱽᱨᱟᱹ ᱚᱱᱟ ᱠᱚ ᱥᱟᱱᱟᱢ ᱴᱳᱴᱟᱞ ᱡᱤᱱᱤᱥ ᱧᱮᱞ ᱥᱟᱱᱟᱭᱮᱫ ᱢᱮᱭᱟ? ᱟᱫᱚ ᱚᱱᱟ ᱢᱮᱱᱛᱮ ᱱᱚᱜᱼᱚ ᱱᱟ ᱵᱚᱱ ᱵᱚᱫᱢᱟᱥ ᱪᱟᱵᱟᱣ ᱠᱟᱱᱟ, ᱚᱱᱟ ᱵᱚᱱ ᱵᱟᱸᱫᱚᱨ ᱪᱟᱵᱟᱣ ᱠᱟᱱᱟ ᱥᱟᱱᱛᱟᱞ ᱥᱚᱢᱟᱡᱽ ᱨᱮᱱ ᱜᱟᱨᱡᱮᱱ ᱠᱚ, ᱟᱹᱫᱤᱵᱟᱹᱥᱤ ᱥᱚᱢᱟᱡᱽ ᱨᱮᱱ ᱜᱟᱨᱡᱮᱱ ᱠᱚ᱾ ᱚᱱᱟ ᱢᱮᱱᱛᱮ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱱᱟᱜ ᱱᱚᱡᱚᱨ ᱨᱮ ᱱᱚᱣᱟ ᱠᱚᱫᱚ ᱜᱟᱞᱟᱛ ᱠᱟᱱᱟ᱾ ᱥᱤᱝᱜᱟᱨ ᱠᱚ ᱟᱯᱮ ᱦᱚᱸ ᱵᱮᱥ ᱥᱮᱨᱮᱧ ᱵᱮᱱᱟᱣ ᱯᱮ, ᱡᱟᱦᱟᱸ ᱱᱚᱝᱠᱟᱱ ᱥᱮᱨᱮᱧ ᱟᱞᱚᱯᱮ ᱵᱮᱱᱟᱣᱟ ᱡᱟᱦᱟᱸ ᱫᱚ ᱥᱟᱱᱛᱟᱞ ᱥᱚᱢᱟᱡᱽ ᱨᱮᱱᱟᱜ ᱜᱷᱟᱨᱚᱸᱡᱽ ᱮ ᱵᱟᱨᱵᱟᱫ ᱢᱟ, ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱵᱟᱨᱵᱟᱫᱚᱜ ᱢᱟ᱾ ᱛᱚ ᱚᱱᱟ ᱢᱮᱱᱛᱮ ᱤᱧ ᱫᱚᱧ ᱢᱮᱱ ᱠᱮᱭᱟ, ᱟᱯᱮ ᱯᱚᱭᱥᱟ ᱨᱳᱡᱽᱜᱟᱨ ᱡᱚᱝᱟᱱ ᱯᱮ, ᱤᱢᱟᱱᱫᱟᱨ ᱯᱚᱭᱥᱟ ᱨᱳᱡᱽᱜᱟᱨ ᱡᱚᱝᱟᱱ ᱯᱮ, ᱱᱩᱱᱟᱹᱜ ᱵᱟᱨᱵᱟᱫᱤ ᱫᱚ ᱵᱟᱝ᱾ ᱛᱚ ᱚᱱᱟ ᱢᱮᱱᱛᱮ ᱛᱚ ᱛᱤᱦᱤᱧ ᱟᱹᱫᱤᱵᱟᱹᱥᱤᱭᱟᱜ ᱜᱷᱟᱨᱚᱸᱡᱽ ᱠᱩᱲᱤ ᱜᱤᱫᱽᱨᱟᱹ ᱠᱚᱲᱟ ᱜᱤᱫᱽᱨᱟᱹ ᱦᱚᱸᱠᱚ ᱵᱟᱨᱵᱟᱫᱚᱜ ᱠᱟᱱᱟ᱾ ᱱᱚᱣᱟ ᱞᱟᱹᱜᱤᱫ ᱛᱮᱦᱚᱸ ᱟᱹᱫᱤᱵᱟᱹᱥᱤ ᱨᱮᱱ ᱜᱟᱨᱡᱮᱱ ᱠᱚ ᱪᱮᱸᱜᱷᱟᱜ ᱯᱮ, ᱪᱮᱛᱱᱟᱜ ᱯᱮ, ᱵᱟᱠᱷᱟᱱ ᱟᱵᱚᱣᱟᱜ ᱫᱤᱥᱚᱢ ᱭᱩᱴᱩᱵᱽ ᱪᱮᱱᱮᱞ ᱛᱤᱥ ᱦᱚᱸ ᱵᱤᱪᱟᱹᱨ ᱞᱟᱹᱜᱤᱫ ᱛᱮ ᱫᱚᱦᱲᱟ ᱛᱮ ᱵᱟᱭ ᱛᱟᱭᱚᱢᱚᱜᱼᱟ᱾ ᱟᱨ ᱱᱩᱱᱟᱹᱜ ᱨᱟᱹᱜᱤ ᱥᱟᱞᱟᱜ ᱡᱩᱫᱤ ᱵᱤᱪᱟᱹᱨᱟᱭ ᱦᱟᱸᱜ, ᱮᱱ ᱦᱤᱞᱳᱜ ᱯᱷᱤᱨ ᱜᱟᱨᱡᱮᱱ ᱫᱚ ᱤᱧ ᱫᱚᱧ ᱢᱮᱱ ᱠᱮᱭᱟ, ᱡᱚᱱ ᱡᱚᱱ ᱨᱮ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱱᱟᱝ ᱚᱱᱟ ᱵᱤᱪᱟᱹᱨ ᱫᱚᱯᱮ ᱵᱷᱮᱡᱟᱣ ᱠᱚᱣᱟ ᱥᱟᱱᱟᱢ ᱦᱚᱲ᱾ ᱟᱨ ᱱᱤᱭᱟᱹ ᱦᱚᱸ ᱥᱤᱝᱜᱟᱨ, ᱥᱟᱱᱟᱢ ᱥᱤᱝᱜᱟᱨ ᱛᱤᱱᱟᱹᱜ ᱢᱮᱱᱟᱜ ᱠᱚᱣᱟ, ᱱᱩᱠᱩ ᱴᱷᱮᱱ ᱦᱚᱸ ᱪᱟᱞᱟᱣ ᱛᱤᱭᱳᱜᱚᱜ ᱢᱟ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱱᱟᱝ ᱵᱤᱪᱟᱹᱨ᱾ ᱟᱨ ᱛᱤᱱᱟᱹᱜ ᱟᱹᱫᱤᱵᱟᱹᱥᱤ ᱥᱚᱢᱟᱡᱽ ᱨᱮ ᱛᱤᱱᱟᱹᱜ ᱛᱤᱦᱤᱧ ᱠᱩᱲᱤ ᱜᱤᱫᱽᱨᱟᱹ ᱠᱚᱲᱟ ᱜᱤᱫᱽᱨᱟᱹ ᱛᱤᱦᱤᱧ ᱠᱚ ᱫᱟᱱ ᱜᱤᱰᱤ ᱠᱟᱠᱚ ᱠᱟᱱ, ᱱᱩᱠᱩ ᱴᱷᱮᱱ ᱦᱚᱸ ᱪᱟᱞᱟᱣ ᱛᱤᱭᱳᱜᱚᱜ ᱢᱟ ᱟᱵᱚᱣᱟᱜ ᱫᱤᱥᱚᱢ ᱭᱩᱴᱩᱵᱽ ᱪᱮᱱᱮᱞ ᱨᱮᱱᱟᱝ ᱵᱤᱪᱟᱹᱨ᱾ ᱟᱨ ᱤᱧ ᱫᱚ ᱚᱱᱟᱜᱤᱧ ᱢᱮᱱ ᱠᱮᱭᱟ ᱡᱮ ᱩᱱ ᱢᱟᱨᱟᱝ ᱥᱟᱶᱛᱟ ᱥᱚᱢᱟᱡᱽ ᱨᱮᱱ, ᱟᱹᱫᱤᱵᱟᱹᱥᱤ ᱥᱚᱢᱟᱡᱽ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱡᱩᱫᱤ ᱟᱢ ᱟᱲᱟᱜ ᱜᱤᱰᱤ ᱠᱟᱭ ᱠᱟᱱ, ᱛᱚ ᱤᱧ ᱫᱚᱧ ᱢᱮᱱ ᱠᱮᱭᱟ ᱵᱚᱢᱵᱮ ᱛᱮ ᱤᱫᱤ ᱦᱚᱴᱚ ᱠᱟᱭ ᱢᱮ ᱟᱨ ᱦᱤᱱᱫᱤ ᱯᱷᱤᱞᱢ, ᱤᱝᱞᱤᱥ ᱯᱷᱤᱞᱢ ᱠᱚᱨᱮ ᱟᱢ ᱨᱮᱱ ᱠᱩᱲᱤ ᱜᱤᱫᱽᱨᱟᱹ, ᱠᱚᱲᱟ ᱜᱤᱫᱽᱨᱟᱹ ᱮᱰ ᱦᱚᱴᱚ ᱠᱟᱠᱚ ᱢᱮ, ᱮᱰᱡᱟᱥᱴ ᱦᱚᱴᱚ ᱠᱟᱠᱚ ᱢᱮ, ᱛᱟᱠᱤ ᱰᱷᱮᱨ ᱧᱚᱜ ᱯᱚᱭᱥᱟ ᱟᱢ ᱨᱳᱡᱽᱜᱟᱨ ᱠᱟᱛᱮ ᱜᱟᱨᱡᱮᱱ ᱠᱚ ᱟᱹᱜᱩᱣᱟᱢᱟ ᱟᱨ ᱢᱚᱴᱚᱡ ᱢᱚᱴᱚᱡ ᱦᱟᱺᱰᱤᱢ ᱧᱩ ᱡᱚᱝᱟᱱᱟ ᱟᱨ ᱪᱟᱠᱷᱱᱟᱢ ᱡᱚᱢ ᱡᱚᱝᱟᱱᱟ ᱟᱢ ᱜᱟᱨᱡᱮᱱ ᱫᱚ, ᱵᱚᱠᱟ ᱠᱟᱹᱦᱤᱠᱟᱨ᱾ ᱛᱚ ᱱᱤᱭᱟᱹ ᱠᱚ ᱴᱚᱯᱤᱠᱥ ᱫᱚᱦᱚ ᱠᱟᱛᱮ ᱜᱚᱴᱟ ᱫᱤᱥᱚᱢ ᱦᱚᱲ ᱵᱚᱱ ᱵᱤᱪᱟᱹᱨᱚᱜ ᱢᱟ᱾ ᱤᱧ ᱜᱟᱞᱢᱟᱨᱟᱣ ᱤᱧ ᱪᱟᱵᱟ ᱠᱮᱫᱟ᱾ ᱥᱟᱱᱟᱢ ᱠᱚ ᱡᱚᱦᱟᱨ᱾